ᱟᱹᱛᱩ ᱦᱚᱲ ᱠᱟᱱᱟ ᱵᱤᱱ, ᱞᱟᱹᱭ ᱫᱟᱲᱮᱭᱟᱜᱼᱟ ᱵᱤᱱ ᱛᱤᱱᱟᱹᱜ ᱮᱲᱮᱭᱟ ᱛᱤᱱᱟᱹᱜ ᱥᱟᱹᱨᱤᱭᱟ? ᱵᱟᱝᱜᱮ, ᱥᱟᱹᱨᱤ ᱫᱚ ᱥᱟᱹᱨᱤ ᱜᱮᱭᱟ ᱵᱟᱯᱫᱷᱚᱱ, ᱪᱮᱠᱟᱛᱮ ᱧᱮᱞᱮᱫ ᱠᱚᱜᱮᱭᱟᱞᱤᱧ ᱵᱮᱥᱚᱜ ᱠᱟᱱ ᱜᱮᱭᱟ ᱠᱚ, ᱮᱲᱮ ᱠᱟᱛᱷᱟ ᱫᱚ ᱵᱟᱹᱞᱤᱧ ᱢᱮᱱᱟ᱾ ᱩᱱᱠᱤᱱ ᱨᱩᱣᱟᱹᱲ ᱠᱟᱱᱟ, 4000 ᱴᱟᱠᱟ ᱡᱚᱠᱷᱚᱱ ᱞᱤᱧ ᱞᱮᱠᱷᱟ ᱠᱮᱜᱼᱟ ᱱᱟᱦᱟᱜ, ᱱᱤᱛᱚᱜ ᱢᱟ ᱞᱮᱠᱷᱟ ᱦᱩᱱᱟᱹᱝ᱾ ᱟᱨ ᱱᱤᱛᱚᱜ ᱱᱚᱰᱮ ᱱᱟᱜ ᱡᱟᱦᱟᱸ ᱫᱚ ᱜᱩᱨᱩ ᱟᱭᱳᱣᱟᱜ ᱢᱮᱱ ᱜᱮᱴ ᱨᱮ ᱱᱚᱰᱮ ᱟᱹᱰᱤ ᱦᱚᱲ ᱢᱟᱱᱮ ᱴᱳᱠᱮᱱ ᱢᱟᱫᱽᱫᱷᱚᱢ ᱛᱮᱠᱚ ᱵᱚᱞᱚᱱ ᱠᱟᱱ ᱛᱟᱵᱚᱱᱟ, ᱢᱮᱱᱠᱷᱟᱱ ᱴᱳᱠᱮᱱ ᱨᱮᱦᱚᱸ ᱱᱚᱰᱮ ᱱᱚᱝᱠᱟ ᱵᱚᱱ ᱧᱮᱞᱮᱜᱼᱟ, ᱢᱟᱱᱮ ᱥᱤᱨᱤᱭᱟᱞ ᱛᱟᱵᱚᱱ ᱵᱟᱝ ᱫᱚᱠᱚ ᱜᱚᱲᱵᱚᱲ ᱟᱠᱟᱜᱼᱟ ᱥᱮ ᱚᱠᱟ ᱞᱮᱠᱟ ᱥᱤᱥᱴᱮᱢ, ᱢᱟᱱᱮ ᱱᱩᱠᱩ ᱵᱟᱠᱚ ᱴᱷᱤᱠᱟᱹ ᱫᱟᱲᱮᱭᱟᱜ ᱠᱟᱱᱛᱮ ᱢᱟᱱᱮ ᱫᱤᱱ ᱠᱚ ᱦᱤᱡᱩᱜ ᱠᱟᱱᱟ, ᱨᱩᱣᱟᱹᱲ ᱠᱟᱱᱟ ᱠᱚ, ᱦᱤᱡᱩᱜ ᱠᱟᱱᱟ ᱠᱚ, ᱨᱩᱣᱟᱹᱲ ᱠᱟᱱᱟ ᱠᱚ, ᱢᱮᱱᱠᱷᱟᱱ ᱱᱤᱛ ᱫᱷᱟᱹᱵᱤᱡ ᱛᱮ ᱱᱚᱰᱮ ᱵᱷᱤᱛᱤᱨ ᱵᱟᱠᱚ ᱵᱚᱞᱚ ᱫᱟᱲᱮ ᱟᱠᱟᱫ, ᱴᱨᱤᱴᱢᱮᱱᱴ ᱵᱟᱝ ᱦᱩᱭ ᱫᱟᱲᱮ ᱟᱠᱟᱫ᱾ ᱛᱚ ᱮᱱᱠᱷᱟᱱ ᱱᱩᱠᱤᱱ ᱫᱟᱫᱟ, ᱟᱹᱵᱤᱱ ᱞᱟᱹᱭ ᱵᱤᱱ ᱥᱮ, ᱢᱟᱱᱮ ᱛᱤᱥ ᱵᱤᱱ ᱦᱮᱡ ᱟᱠᱟᱱᱟ ᱱᱚᱰᱮ ᱫᱚ? ᱟᱹᱞᱤᱧ ᱛᱮᱦᱮᱧ ᱜᱮ ᱢᱟᱱᱮ ᱯᱨᱚᱛᱷᱚᱢ ᱱᱟᱜ ᱞᱤᱧ ᱦᱮᱡ ᱟᱠᱟᱱᱟ᱾ ᱛᱤᱱᱟᱹᱜ ᱱᱚᱢᱵᱚᱨ ᱥᱤᱨᱤᱭᱟᱞ ᱵᱤᱱ ᱧᱟᱢ ᱟᱠᱟᱫ? ᱟᱹᱞᱤᱧ ᱱᱚᱜᱼᱚᱭ ᱥᱤᱨᱤᱭᱟᱞ ᱞᱤᱧ ᱧᱟᱢ ᱟᱠᱟᱫ, ᱢᱟᱱᱮ ᱩᱱᱠᱩ 3 ᱱᱚᱢᱵᱚᱨ ᱠᱷᱚᱱ ᱱᱤᱱᱟᱹᱜ ᱞᱤᱧ ᱧᱟᱢ ᱟᱠᱟᱫ, 428᱾ ᱢᱟᱱᱮ ᱴᱳᱠᱮᱱ ᱱᱚᱢᱵᱚᱨ 428 ᱠᱟᱱᱟ᱾ ᱦᱮᱸ᱾ ᱮᱱᱠᱷᱟᱱ ᱱᱚᱰᱮ ᱢᱟᱠᱚ ᱚᱞ ᱟᱠᱟᱫᱼᱟ ᱥᱟᱵ ᱥᱟᱵ ᱡᱮ ᱵᱟᱝᱟ ᱢᱤᱫ ᱫᱷᱟᱣ ᱨᱮ 150ᱴᱤ ᱴᱳᱠᱮᱱ ᱪᱟᱞᱟᱜᱼᱟ᱾ ᱮᱱᱠᱷᱟᱱ ᱱᱚᱰᱮ 428 ᱪᱤᱠᱟᱹ ᱦᱮᱡ ᱮᱱᱟ? ᱟᱫᱚ ᱚᱱᱟ ᱫᱚ ᱪᱤᱠᱟᱹ ᱦᱮᱡ ᱟᱠᱟᱱᱟ ᱱᱟᱜ, ᱟᱠᱚ ᱩᱱᱠᱩ ᱮᱢᱚᱜ ᱠᱚᱜᱮ ᱱᱟᱜ ᱠᱚ ᱚᱠᱟ ᱞᱮᱠᱟ ᱠᱚ ᱤᱭᱟᱹ ᱟᱠᱟᱫᱼᱟ ᱯᱟᱞᱮ ᱠᱷᱟᱱ᱾ ᱢᱟᱱᱮ ᱟᱹᱵᱤᱱ ᱱᱚᱣᱟ ᱮᱠᱪᱩᱭᱮᱞᱤ ᱚᱸᱰᱮ ᱥᱟᱵ ᱥᱟᱵ ᱠᱚ ᱚᱞ ᱟᱠᱟᱫ ᱛᱟᱦᱮᱸᱜᱼᱟ ᱡᱮ ᱵᱟᱝᱟ ᱢᱟᱱᱮ 150ᱴᱤ ᱴᱳᱠᱮᱱ ᱛᱟᱦᱮᱱᱟ, ᱢᱮᱱᱠᱷᱟᱱ ᱱᱚᱰᱮ ᱱᱩᱭ ᱥᱤᱨᱤᱭᱟᱞ ᱟᱠᱟᱫᱼᱟᱭ ᱢᱟᱱᱮ 428, ᱢᱮᱱᱠᱷᱟᱱ ᱚᱠᱟ ᱟᱫᱷᱟᱨ ᱛᱮ ᱴᱳᱠᱮᱱ ᱟᱠᱟᱫ ᱚᱱᱟ ᱵᱟᱹᱞᱤᱧ ᱵᱟᱲᱟᱭᱟ᱾ ᱟᱨ ᱵᱷᱤᱛᱤᱨ ᱵᱚᱞᱚ ᱨᱮᱱᱟᱜ ᱞᱤᱧ ᱪᱮᱥᱴᱟ ᱞᱟᱜᱼᱟ, ᱞᱟᱹᱭ ᱟᱠᱚ ᱱᱤᱛᱚᱜ ᱫᱚ ᱤᱭᱩᱴᱩᱵᱟᱨ ᱠᱚᱫᱚ ᱵᱟᱞᱮ ᱵᱚᱞᱚ ᱦᱚᱪᱚ ᱟᱠᱚ ᱠᱟᱱᱟ᱾ ᱟᱨ ᱤᱭᱩᱴᱩᱵᱽ ᱢᱟᱫᱽᱫᱷᱚᱢ ᱛᱮᱜᱮ ᱯᱟᱞᱮ ᱵᱚᱱ ᱵᱟᱲᱟᱭ ᱟᱠᱟᱫᱼᱟ ᱱᱤᱛᱚᱜ ᱱᱟᱦᱟᱜ᱾ ᱦᱳᱭ, ᱦᱳᱭ, ᱦᱳᱭ᱾ ᱟᱫᱚ ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ, ᱵᱮᱥᱚᱜ ᱠᱟᱱᱟ ᱵᱚᱱ, ᱚᱱᱟ ᱞᱟᱹᱜᱤᱫ ᱛᱮᱜᱮ ᱵᱚᱱ ᱦᱮᱡ ᱟᱠᱟᱱᱟ᱾ ᱦᱳᱭ᱾ ᱢᱤᱫ ᱫᱤᱱ ᱨᱮᱢᱟ ᱵᱟᱭ ᱡᱷᱟᱲ ᱠᱚᱢᱯᱞᱤᱴ ᱮᱫ ᱠᱚᱣᱟ, ᱯᱮ ᱫᱤᱱ ᱦᱤᱡᱩᱜ ᱦᱩᱭᱩᱜ ᱠᱟᱱ ᱛᱟᱠᱚᱣᱟ᱾ ᱟᱨ ᱯᱮ ᱫᱤᱱ ᱡᱟᱦᱟᱸ ᱦᱤᱡᱩᱜ ᱦᱩᱭᱩᱜ ᱠᱟᱱ ᱛᱟᱠᱚᱣᱟ, ᱢᱟᱱᱮ ᱴᱳᱠᱮᱱ ᱫᱤᱱ ᱜᱮ ᱮᱢᱟ ᱠᱚ ᱠᱟᱱᱟᱭ᱾ ᱮᱱᱠᱷᱟᱱ ᱫᱤᱱ ᱡᱩᱫᱤ ᱮᱢᱟ ᱠᱚᱣᱟ, ᱮᱱᱠᱷᱟᱱ ᱟᱯᱮ ᱯᱮ ᱴᱷᱤᱠᱟᱹ ᱫᱟᱲᱮᱭᱟᱜ ᱠᱟᱱᱟ ᱡᱮ ᱵᱟᱝᱟ ᱢᱟᱲᱟᱝ ᱡᱟᱦᱟᱸ ᱴᱳᱠᱮᱱ ᱮᱢ ᱟᱠᱟᱫ ᱫᱮᱭᱟᱭ, ᱩᱱᱤ ᱢᱟ ᱯᱮ ᱫᱤᱱ ᱯᱩᱨᱟᱹᱣ ᱦᱩᱭᱩᱜ ᱜᱮᱛᱟᱭᱟ᱾ ᱥᱟᱶᱛᱮ ᱛᱮᱦᱮᱧ ᱡᱟᱦᱟᱸᱭ ᱦᱤᱡᱩᱜ ᱠᱟᱱᱟ, ᱩᱱᱤ ᱦᱚᱸ ᱡᱩᱫᱤ ᱴᱳᱠᱮᱱ ᱮᱢᱟᱭᱟ, ᱮᱱᱠᱷᱟᱱ ᱦᱟᱱᱠᱩ ᱜᱮ 150 ᱡᱚᱱ ᱢᱮᱱᱟᱜ ᱠᱚᱣᱟ ᱟᱨ ᱱᱩᱠᱩ ᱫᱚ ᱪᱤᱠᱟᱹᱛᱮ ᱡᱷᱟᱲ ᱫᱟᱲᱮᱭᱟᱠᱚᱣᱟᱭ? ᱮᱱᱠᱷᱟᱱ ᱦᱟᱱᱠᱩ ᱦᱚᱸ ᱵᱟᱠᱚ ᱯᱩᱨᱟᱹᱣᱮᱫ ᱠᱚᱣᱟ ᱟᱨ ᱱᱩᱠᱩ ᱱᱟᱣᱟᱱ ᱠᱚᱦᱚᱸ ᱫᱚᱢᱮ ᱠᱚ ᱵᱷᱤᱲᱚᱜ ᱠᱟᱱᱟ᱾ ᱚᱱᱟ ᱠᱟᱨᱚᱱ ᱛᱮᱜᱮ ᱱᱚᱰᱮ ᱟᱹᱰᱤ ᱫᱷᱟᱣ ᱢᱟᱱᱮ ᱦᱮᱡ ᱠᱟᱛᱮ ᱠᱚ ᱥᱮᱱᱚᱜ ᱠᱟᱱᱟ᱾ ᱜᱟᱹᱰᱤ ᱵᱷᱟᱲᱟ ᱢᱤᱫ ᱫᱷᱟᱣ ᱨᱮ ᱦᱮᱡ ᱠᱚᱢ ᱥᱮ ᱠᱚᱢ 4-5 ᱦᱟᱡᱟᱨ ᱴᱟᱠᱟ ᱠᱷᱚᱱᱟᱜ ᱠᱚᱢ ᱵᱟᱝ ᱦᱩᱭᱩᱜ ᱠᱟᱱ ᱛᱟᱠᱚᱣᱟ, ᱡᱟᱦᱟᱸ ᱟᱠᱚᱣᱟᱜ ᱠᱷᱚᱨᱪᱟ ᱞᱟᱜᱟᱜ ᱠᱟᱱᱟ᱾ ᱛᱚ ᱮᱱᱠᱷᱟᱱ ᱥᱟᱹᱨᱤᱜᱮ ᱱᱚᱰᱮ ᱵᱮᱥᱚᱜ ᱠᱟᱱᱟ ᱠᱚ, ᱱᱟᱯᱟᱭ ᱠᱟᱛᱷᱟ ᱜᱮ, ᱟᱹᱰᱤ ᱱᱟᱯᱟᱭ ᱵᱩᱡᱷᱟᱹᱜ ᱠᱟᱱᱟ᱾ ᱟᱹᱞᱤᱧ ᱦᱚᱸᱞᱤᱧ ᱦᱮᱡ ᱟᱠᱟᱱᱟ, ᱵᱷᱤᱛᱤᱨ ᱞᱤᱧ ᱵᱚᱞᱚᱱᱟ ᱢᱮᱱᱛᱮ, ᱛᱚ ᱴᱳᱴᱟᱞᱤ ᱟᱹᱞᱤᱧ ᱫᱚᱠᱚ ᱢᱟᱱᱟ ᱩᱛᱟᱹᱨ ᱠᱮᱫ ᱞᱤᱧᱟ ᱡᱮ ᱵᱟᱝᱟ ᱟᱹᱵᱤᱱ ᱫᱚ ᱵᱟᱹᱵᱤᱱ ᱵᱚᱞᱚ ᱫᱟᱲᱮᱭᱟᱜᱼᱟ᱾ ᱮᱱᱠᱷᱟᱱ ᱫᱚ ᱴᱷᱤᱠ ᱜᱮᱭᱟ, ᱟᱫᱚ ᱪᱮᱫ ᱞᱤᱧ ᱞᱟᱹᱭᱟ, ᱵᱮᱥᱤ ᱫᱚ ᱦᱟᱸᱜ ᱵᱟᱹᱞᱤᱧ ᱞᱟᱹᱭᱟ᱾ ᱱᱩᱠᱩ ᱠᱚ ᱱᱚᱝᱠᱟ ᱠᱚ ᱞᱟᱹᱭ ᱠᱮᱫ ᱛᱟᱵᱚᱱᱟ᱾ ᱟᱨ ᱱᱩᱠᱩ ᱱᱟᱜ ᱡᱟᱦᱟᱸ ᱛᱤᱱᱟᱹᱜ ᱯᱮᱥᱮᱱᱴ ᱢᱮᱱᱟᱜ ᱠᱚᱣᱟ, ᱱᱩᱠᱩ ᱠᱚᱧ ᱫᱮᱠᱷᱟᱣ ᱟᱯᱮ ᱛᱟᱵᱚᱱ ᱜᱮᱭᱟ ᱱᱟᱜ, ᱪᱮᱫ ᱞᱮᱠᱟ ᱥᱛᱷᱤᱛᱤ ᱨᱮ ᱢᱮᱱᱟᱜ ᱠᱚᱣᱟ᱾ ᱠᱤᱪᱷᱩ ᱜᱟᱱ ᱠᱚ ᱨᱩᱣᱟᱹᱲ ᱠᱮᱫ ᱠᱚᱣᱟ ᱯᱮᱥᱮᱱᱴ, ᱥᱤᱨᱤᱭᱟᱥ ᱯᱮᱥᱮᱱᱴ᱾ ᱛᱚ ᱱᱚᱰᱮ ᱫᱚ ᱱᱤᱭᱟᱹᱜᱤᱧ ᱞᱟᱹᱭᱟ, ᱟᱹᱰᱤ ᱥᱚᱠᱛᱚ ᱟᱥᱟ ᱩᱛᱟᱹᱨ ᱠᱟᱛᱮ ᱦᱚᱸ ᱟᱞᱚᱯᱮ ᱦᱤᱡᱩᱜᱼᱟ ᱡᱮ ᱵᱟᱝᱟ ᱱᱚᱰᱮ ᱱᱟᱦᱟᱜ ᱤᱧ ᱴᱨᱤᱴᱢᱮᱱᱴ ᱛᱤᱧ ᱦᱩᱭᱩᱜ ᱜᱮᱭᱟ᱾ ᱟᱯᱮ ᱢᱟᱱᱮ ᱢᱟᱲᱟᱝ ᱨᱮ ᱠᱚᱱᱴᱮᱠᱴ ᱞᱟᱹᱜᱤᱫ ᱛᱮᱢᱟ ᱯᱷᱳᱱ ᱱᱚᱢᱵᱚᱨ ᱦᱚᱸ ᱱᱤᱛᱚᱜ ᱠᱚ ᱵᱚᱱᱫᱚ ᱠᱮᱜᱼᱟ, ᱟᱹᱞᱤᱧ ᱞᱤᱧ ᱯᱷᱳᱱ ᱵᱤᱰᱟᱹᱣᱮᱫ ᱛᱟᱦᱮᱸᱫ, ᱵᱟᱭ ᱞᱟᱜᱟᱜ ᱠᱟᱱᱟ᱾ ᱟᱫᱚ ᱟᱯᱮ ᱯᱮ ᱦᱤᱡᱩᱜ ᱠᱷᱟᱱ ᱫᱚ ᱟᱬᱜᱟᱛ ᱨᱮ ᱦᱤᱡᱩᱜ ᱯᱮ, ᱡᱟᱦᱟᱸ ᱫᱚ ᱪᱟᱸᱫᱚ ᱦᱚᱸ ᱟᱹᱣᱨᱤ ᱨᱟᱠᱟᱵ ᱠᱚᱣᱟᱭ ᱩᱱ ᱚᱠᱛᱚ ᱨᱮ᱾ ᱟᱨ ᱵᱮᱲᱟ ᱠᱟᱛᱮ ᱡᱩᱫᱤ ᱯᱮ ᱦᱤᱡᱩᱜ ᱠᱷᱟᱱ ᱫᱚ ᱴᱨᱤᱴᱢᱮᱱᱴ ᱦᱩᱭᱩᱜᱼᱟ ᱵᱟᱝ ᱦᱩᱭᱩᱜᱼᱟ, ᱚᱱᱟ ᱵᱟᱹᱞᱤᱧ ᱞᱟᱹᱭ ᱫᱟᱲᱮᱭᱟᱜᱼᱟ᱾ ᱟᱫᱚ ᱴᱷᱤᱠ ᱜᱮᱭᱟ, ᱟᱹᱞᱤᱧ ᱞᱤᱧ ᱩᱭᱦᱟᱹᱨᱟ ᱯᱟᱪᱮᱫ ᱠᱷᱟᱱ ᱱᱚᱣᱟ ᱵᱮᱵᱚᱥᱛᱷᱟ ᱠᱚᱠᱚ ᱥᱩᱫᱷᱟᱹᱨ ᱛᱟᱵᱚᱱᱟ᱾ ᱟᱫᱚ ᱚᱱᱟ ᱵᱟᱭ ᱞᱟᱹᱭᱚᱜ ᱠᱟᱱᱟ᱾ ᱟᱪᱪᱷᱟ, ᱱᱩᱠᱤᱱ ᱟᱹᱛᱩ ᱨᱮᱱ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱ ᱠᱟᱹᱴᱤᱡ 2 ᱵᱟᱡᱟ ᱧᱤᱫᱟᱹ ᱠᱷᱚᱱ ᱠᱚ ᱦᱤᱡᱩᱜ ᱠᱟᱱᱟ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱧᱩᱛᱩᱢ ᱫᱚ ᱛᱟᱵᱤᱱ? ᱟᱹᱞᱤᱧ ᱫᱚ ᱡᱤᱛᱨᱟᱹᱭ ᱥᱚᱨᱮᱱ᱾ ᱟᱹᱞᱤᱧ ᱦᱚᱸ ᱚᱱᱠᱟ ᱫᱚ ᱦᱮᱡ ᱞᱮᱱᱟ ᱯᱮᱥᱮᱱᱴ ᱛᱟᱹᱞᱤᱧ, ᱛᱮᱦᱮᱧ ᱞᱤᱧ ᱟᱹᱪᱩᱨ ᱨᱩᱣᱟᱹᱲ ᱠᱟᱱᱟ᱾ 4000 ᱴᱟᱠᱟ ᱡᱚᱠᱷᱚᱱ ᱞᱤᱧ ᱞᱮᱠᱷᱟ ᱠᱮᱜᱼᱟ ᱱᱟᱦᱟᱜ, ᱱᱤᱛᱚᱜ ᱢᱟ ᱞᱮᱠᱷᱟᱜ ᱜᱮᱭᱟ ᱥᱟᱺᱜᱤᱧ ᱨᱤᱱᱤᱡ ᱫᱚ᱾ ᱟᱫᱚ ᱴᱤᱠᱤᱴ ᱨᱮ ᱱᱚᱜᱼᱚᱭ ᱧᱮᱞ ᱠᱮᱫ ᱜᱮᱭᱟ ᱵᱤᱱ, 400 ᱛᱤᱱᱟᱹᱜ ᱛᱟᱦᱮᱸ ᱠᱟᱱᱟ? 28᱾ 28᱾ ᱮᱱᱠᱷᱟᱱ ᱛᱮᱦᱮᱧ ᱡᱩᱫᱤ ᱱᱤᱱᱟᱹᱜ ᱞᱤᱧ ᱦᱩᱨᱭᱟᱹᱱ ᱮᱱᱟ, ᱮᱱᱠᱷᱟᱱ ᱟᱨᱚ ᱢᱟᱥᱮ ᱛᱤᱱᱟᱹᱜ, ᱮᱱᱠᱷᱟᱱ ᱨᱩᱣᱟᱹᱲᱮᱭᱟᱞᱤᱧ ᱪᱮᱞᱮ ᱟᱠᱚ ᱠᱚ ᱤᱭᱟᱹ᱾ ᱟᱪᱪᱷᱟ, ᱱᱚᱣᱟ ᱡᱟᱦᱟᱸ ᱱᱤᱛᱤ, ᱱᱚᱣᱟ ᱡᱟᱦᱟᱸ ᱠᱚ ᱵᱮᱱᱟᱣ ᱟᱠᱟᱫ ᱛᱟᱵᱚᱱᱟ, ᱱᱚᱣᱟ ᱤᱭᱟᱹ ᱴᱳᱠᱮᱱ ᱟᱫᱷᱟᱨ, ᱢᱟᱱᱮ ᱱᱚᱣᱟ ᱫᱚ ᱦᱟᱸᱜ ᱢᱟᱱᱮ ᱜᱩᱨᱩ ᱟᱭᱳ ᱟᱨ ᱥᱟᱶᱛᱮ ᱟᱠᱚ ᱯᱟᱨᱥᱚᱱᱟᱞ ᱫᱷᱟᱨᱟ ᱜᱮ ᱥᱮ ᱟᱹᱛᱩ ᱦᱚᱲ ᱛᱮᱯᱮ? ᱵᱟᱝᱜᱮ, ᱟᱹᱛᱩ ᱦᱚᱲ ᱛᱮᱫᱚ ᱵᱟᱝᱜᱮ, ᱵᱟᱠᱷᱟᱱ ᱠᱩᱞᱤᱭᱮ ᱵᱤᱱ, ᱟᱹᱛᱩ ᱦᱚᱲ ᱛᱮᱫᱚ ᱵᱟᱞᱮ ᱵᱮᱱᱟᱣ ᱟᱠᱟᱫ, ᱪᱟ ᱮᱲᱮ ᱠᱟᱛᱷᱟ, ᱦᱮᱸ ᱪᱮ? ᱟᱪᱪᱷᱟ, ᱟᱪᱪᱷᱟ, ᱟᱪᱪᱷᱟ᱾ ᱛᱚ ᱱᱚᱣᱟ ᱫᱚ ᱦᱟᱸᱜ ᱢᱟᱱᱮ ᱟᱯᱮ ᱡᱚᱠᱷᱚᱱ ᱟᱹᱛᱩ ᱦᱚᱲ ᱛᱮ ᱵᱟᱯᱮ ᱠᱚᱨᱟᱣ ᱟᱠᱟᱫ ᱛᱟᱵᱚᱱᱟ, ᱚᱱᱟ ᱱᱟᱯᱟᱭ ᱠᱟᱛᱷᱟ, ᱵᱮᱥᱮᱫ ᱠᱚᱣᱟᱭ, ᱮᱱᱠᱷᱟᱱ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱥᱮ ᱵᱟᱝ? ᱵᱩᱡᱷᱟᱹᱜ ᱠᱟᱱᱟ, ᱟᱹᱰᱤ ᱨᱟᱹᱥᱠᱟᱹ ᱮᱠᱫᱚᱢ᱾ ᱟᱞᱮ ᱜᱩᱢᱤᱫ ᱟᱹᱛᱩ ᱱᱚᱝᱠᱟ ᱨᱟᱹᱥᱠᱟᱹ ᱵᱩᱡᱷᱟᱹᱜ ᱠᱟᱱᱟ ᱡᱮ ᱟᱵᱚᱣᱟᱜ ᱟᱹᱛᱩ ᱨᱮᱫᱚ ᱟᱹᱰᱤ ᱦᱚᱲ ᱠᱚ ᱦᱤᱡᱩᱜ ᱠᱟᱱᱟ, ᱜᱩᱢᱤᱫ ᱟᱹᱛᱩ ᱨᱮᱭᱟᱜ ᱧᱩᱛᱩᱢ ᱦᱩᱭᱩᱜ ᱠᱟᱱᱟ, ᱟᱹᱰᱤ ᱵᱮᱥ ᱦᱩᱭᱩᱜ ᱠᱟᱱᱟ, ᱟᱞᱚ ᱵᱚ ᱠᱚᱥᱴᱚᱜ ᱢᱟ, ᱟᱞᱚ ᱵᱚ ᱤᱭᱟᱹ᱾ ᱟᱨ ᱱᱤᱛᱚᱜ ᱞᱮ ᱧᱮᱞᱮᱜᱼᱟ ᱫᱟᱭᱟ ᱫᱚᱭᱚᱥ ᱠᱷᱚᱱ ᱟᱹᱛᱩ ᱚᱲᱟᱜ ᱦᱚᱸᱞᱮ ᱡᱷᱩᱞᱟᱹᱜ ᱠᱟᱱᱟ, ᱪᱤᱠᱟᱹᱛᱮ ᱯᱮᱲᱟ ᱯᱩᱨᱵᱩ ᱠᱚ ᱦᱤᱡᱩᱜ ᱠᱟᱱᱟ, ᱫᱟᱠᱟ ᱩᱛᱩ ᱦᱚᱸ ᱮᱢᱚᱜ ᱦᱩᱭᱩᱜ ᱠᱟᱱᱟ᱾ ᱩᱱᱤ ᱦᱚᱲ ᱡᱩᱫᱤ ᱜᱚᱴᱟ ᱫᱤᱱ ᱨᱮ ᱜᱟᱹᱰᱤ ᱵᱷᱟᱲᱟ ᱠᱟᱛᱮ ᱦᱤᱡᱩᱜ ᱠᱟᱱᱟᱭ, ᱡᱩᱫᱤ ᱵᱟᱝ ᱦᱚᱸᱭ ᱫᱟᱲᱮᱭᱟᱜ ᱠᱟᱱ ᱠᱷᱟᱱ ᱠᱚ ᱢᱟᱨᱟᱝ ᱤᱭᱟᱹ ᱵᱩᱡᱷᱟᱹᱜ, ᱟᱹᱰᱤ ᱟᱹᱲᱤᱥ ᱜᱮ ᱵᱩᱡᱷᱟᱹᱣᱮᱜᱼᱟ᱾ ᱟᱪᱪᱷᱟ, ᱟᱪᱪᱷᱟ, ᱟᱪᱪᱷᱟ᱾ ᱦᱳᱭ, ᱤᱱᱟᱹ ᱠᱚᱜᱮ ᱠᱟᱛᱷᱟ ᱫᱚ᱾ ᱱᱤᱭᱟᱹ ᱠᱟᱛᱷᱟ ᱜᱮ᱾ ᱦᱳᱭ, ᱤᱱᱟᱹ ᱟᱹᱰᱤ ᱦᱚᱲ, ᱟᱪᱪᱷᱟ, ᱟᱨ ᱢᱤᱫᱴᱟᱝ, ᱟᱫᱚ ᱩᱱᱟᱹᱜ ᱫᱚ ᱦᱟᱸᱜ ᱵᱤᱱ ᱞᱟᱹᱭ ᱫᱟᱲᱮᱭᱟᱜᱼᱟ, ᱵᱟᱵᱤᱱ ᱞᱟᱹᱭ ᱫᱟᱲᱮᱭᱟᱜᱼᱟ᱾ ᱦᱳᱭ᱾ ᱢᱮᱱᱠᱷᱟᱱ ᱱᱚᱝᱠᱟ ᱠᱚ ᱞᱟᱹᱭᱟ ᱡᱮ ᱵᱟᱝᱟ ᱱᱩᱭ ᱢᱟ ᱦᱟᱸᱜ ᱢᱟᱱᱮ ᱠᱤᱪᱷᱩ ᱜᱟᱱ ᱫᱚ ᱞᱟᱹᱭᱟ ᱠᱚ ᱱᱚᱣᱟ ᱠᱚᱫᱚ ᱮᱲᱮ ᱜᱮᱭᱟ᱾ ᱦᱮᱸ ᱥᱮ? ᱮᱱᱠᱷᱟᱱ ᱟᱹᱵᱤᱱ ᱫᱚ ᱟᱹᱛᱩ ᱦᱚᱲ ᱠᱟᱱᱟ ᱵᱤᱱ, ᱞᱟᱹᱭ ᱫᱟᱲᱮᱭᱟᱜᱼᱟ ᱵᱤᱱ ᱛᱤᱱᱟᱹᱜ ᱮᱲᱮᱭᱟ, ᱛᱤᱱᱟᱹᱜ ᱥᱟᱹᱨᱤᱭᱟ? ᱵᱟᱝᱜᱮ, ᱥᱟᱹᱨᱤ ᱫᱚ ᱥᱟᱹᱨᱤ ᱜᱮᱭᱟ ᱵᱟᱯᱫᱷᱚᱱ, ᱪᱮᱠᱟᱛᱮ ᱧᱮᱞᱮᱫ ᱠᱚᱜᱮᱭᱟᱞᱤᱧ ᱵᱮᱥᱚᱜ ᱠᱟᱱ ᱜᱮᱭᱟ ᱠᱚ, ᱮᱲᱮ ᱠᱟᱛᱷᱟ ᱫᱚ ᱵᱟᱹᱞᱤᱧ ᱢᱮᱱᱟ᱾ ᱚᱱᱠᱟ ᱫᱚ ᱡᱟᱦᱟᱸ ᱠᱚ ᱡᱷᱟᱲ ᱵᱟᱲᱟ ᱟᱠᱟᱫ ᱠᱚᱣᱟ, ᱚᱱᱠᱟ ᱫᱚ ᱵᱮᱥᱚᱜ ᱠᱟᱱ ᱜᱮᱭᱟ ᱠᱚ᱾ ᱵᱮᱥᱚᱜ ᱠᱟᱱ ᱜᱮᱭᱟ᱾ ᱦᱳᱭ, ᱵᱮᱥᱚᱜ ᱠᱟᱱ ᱜᱮᱭᱟ ᱠᱚ, ᱮᱲᱮ ᱠᱟᱛᱷᱟ ᱫᱚ ᱵᱟᱝ ᱦᱩᱭᱩᱜᱼᱟ᱾ ᱦᱳᱭ, ᱪᱮᱫᱟᱜ ᱮᱲᱮ ᱠᱟᱛᱷᱟ ᱞᱤᱧ ᱞᱟᱹᱭᱟ? ᱟᱨ ᱱᱚᱜᱼᱚᱭ ᱡᱟᱦᱟᱸᱭ ᱠᱚ ᱦᱮᱡ ᱟᱠᱟᱱᱟ ᱢᱤᱫ ᱫᱷᱟᱣ ᱵᱟᱨ ᱫᱷᱟᱣ, ᱩᱱᱠᱩ ᱦᱚᱸ ᱠᱩᱞᱤ ᱠᱚᱣᱟ ᱵᱚ, ᱪᱮᱫ ᱴᱷᱤᱠᱚᱜ ᱠᱟᱱᱟ ᱯᱮ ᱪᱮ ᱵᱟᱯᱮ ᱴᱷᱤᱠᱚᱜ ᱠᱟᱱᱟ, ᱠᱟᱹᱴᱤᱡ ᱨᱮᱦᱚᱸ ᱩᱱᱠᱩ ᱦᱚᱸᱯᱮ ᱠᱩᱞᱤ ᱫᱟᱲᱮᱭᱟᱠᱚᱣᱟ, ᱦᱮᱸ ᱪᱮ? ᱴᱷᱤᱠ ᱜᱮᱭᱟ ᱛᱚᱵᱮ᱾ ᱛᱚ ᱱᱩᱠᱤᱱ ᱟᱹᱞᱤᱧ ᱦᱚᱸ ᱨᱚᱲ ᱱᱤᱱᱟᱹᱜ ᱨᱮ ᱟᱨᱫᱟᱥ ᱛᱟᱦᱮᱸ ᱠᱟᱱᱟ, ᱵᱟᱹᱞᱤᱧ ᱨᱚᱲ ᱠᱮᱭᱟ᱾ ᱟᱹᱞᱤᱧ ᱯᱮᱲᱟ ᱡᱚᱠᱷᱚᱱ ᱱᱩᱱᱟᱹᱜ ᱴᱟᱠᱟ ᱤᱭᱟᱹ ᱠᱟᱛᱮ ᱟᱹᱜᱩᱭᱮᱫᱼᱟᱭ ᱟᱨ ᱱᱩᱱᱟᱹᱜ ᱡᱷᱟᱹᱞ ᱨᱮᱭᱟᱜ ᱴᱤᱠᱤᱴ ᱠᱚ ᱮᱢᱟᱫᱮᱭᱟ, ᱮᱱᱠᱷᱟᱱ ᱩᱱᱤ ᱯᱮᱥᱮᱱᱴ ᱪᱤᱠᱟᱹᱭ ᱨᱩᱣᱟᱹᱲᱮᱭᱟ? ᱯᱩᱭᱥᱟᱹ ᱦᱚᱸᱛᱚ ᱩᱱᱟᱹᱜ ᱰᱷᱮᱨ ᱞᱟᱜᱟᱣ ᱮᱱᱟ ᱥᱮ᱾ ᱞᱟᱜᱟᱣ ᱮᱱᱟ ᱪᱮ ᱵᱟᱝ? ᱟᱫᱚ ᱱᱤᱛᱚᱜ ᱫᱚ ᱟᱡᱟᱜ ᱟᱥᱟ ᱫᱚ ᱤᱫᱤ ᱫᱟᱲᱮᱭᱟ ᱵᱟᱭ ᱫᱟᱲᱮᱭᱟ, 400 ᱛᱤᱱᱟᱹᱜ ᱨᱮᱫᱚ ᱱᱤᱛᱚᱜ ᱫᱚ ᱜᱚᱴᱟ ᱫᱤᱱ ᱜᱚᱴᱟ ᱥᱤᱧ ᱛᱮᱦᱚᱸ ᱵᱟᱭ ᱜᱟᱱᱚᱜᱼᱟ᱾ ᱚᱱᱟ ᱠᱚᱫᱚ ᱵᱟᱹᱞᱤᱧ ᱡᱷᱩᱞᱟᱹᱣᱟ, ᱱᱤᱛᱚᱜ ᱫᱚᱞᱤᱧ ᱨᱩᱣᱟᱹᱲ ᱠᱟᱭᱟ ᱵᱟᱵᱫᱷᱚᱱ᱾ ᱤᱱᱟᱹ ᱠᱷᱟᱱ ᱜᱮ ᱟᱹᱞᱤᱧᱟᱜ ᱠᱩᱥᱟᱹ, ᱟᱡᱟᱜ ᱦᱚᱸ ᱠᱟᱹᱴᱤᱡ ᱠᱩᱥᱟᱹ ᱛᱟᱦᱮᱱᱟ, ᱦᱮᱸ, ᱱᱚᱣᱟ ᱨᱮ᱾ ᱛᱚ ᱴᱷᱤᱠ ᱜᱮᱭᱟ ᱛᱟᱵᱚᱱ, ᱱᱩᱭ ᱫᱚ ᱦᱟᱸᱜ ᱟᱹᱛᱩ ᱨᱤᱱᱤᱡ ᱦᱚᱲ ᱠᱟᱱ ᱜᱮᱭᱟᱭ᱾ ᱟᱨ ᱢᱚᱱᱮ ᱛᱮᱫᱚ ᱱᱟᱦᱟᱜ ᱥᱟᱱᱛᱤ ᱫᱚ ᱵᱟᱭ ᱵᱩᱡᱷᱟᱹᱣᱮᱫᱼᱟ, ᱪᱮᱫᱟᱜ ᱥᱮ ᱟᱠᱚᱭᱤᱡ ᱯᱮᱲᱟ ᱜᱮ ᱱᱟᱦᱟᱜ ᱢᱟᱱᱮ ᱴᱨᱤᱴᱢᱮᱱᱴ ᱛᱟᱭ ᱵᱟᱝ ᱦᱩᱭ ᱫᱟᱲᱮ ᱟᱠᱟᱫ᱾ ᱠᱟᱨᱚᱱ ᱫᱚ ᱛᱟᱵᱚᱱ ᱢᱟᱱᱮ ᱫᱚᱢᱮ ᱡᱷᱟᱹᱞ ᱴᱤᱠᱚᱴ ᱠᱚ ᱮᱢ ᱟᱠᱟᱫᱼᱟ, ᱚᱞ ᱟᱠᱟᱫ ᱠᱚ 150 ᱜᱮ, ᱢᱮᱱᱠᱷᱟᱱ 150 ᱠᱷᱚᱱᱟᱜ ᱫᱚ ᱵᱮᱥᱤ ᱴᱤᱠᱚᱴ ᱠᱚ ᱮᱢ ᱟᱠᱟᱫᱼᱟ᱾ ᱚᱱᱟ ᱠᱟᱨᱚᱱ ᱛᱮᱜᱮ ᱡᱷᱟᱢᱮᱞᱟ ᱦᱩᱭᱩᱜ ᱠᱟᱱᱟ, ᱢᱮᱱᱠᱷᱟᱱ ᱵᱚᱸᱜᱟ ᱵᱩᱨᱩ ᱠᱚᱫᱚ ᱱᱟᱯᱟᱭ ᱜᱮ ᱦᱩᱭᱩᱜ ᱠᱟᱱᱟ᱾ ᱱᱟᱯᱟᱭ ᱜᱮ, ᱡᱚᱛᱚᱣᱟᱜ ᱜᱮ ᱱᱟᱯᱟᱭ ᱜᱮᱭᱟ᱾ ᱦᱩᱭᱩᱜ ᱠᱟᱱᱟ᱾ ᱟᱨ ᱡᱟᱦᱟᱸ ᱮᱱᱮ ᱤᱱᱟᱹ ᱜᱮ ᱛᱟᱵᱚᱱ ᱜᱟᱯᱟᱞᱢᱟᱨᱟᱣ ᱫᱚ᱾ ᱵᱟᱨ ᱫᱷᱟᱣ ᱪᱮ ᱢᱤᱫ ᱫᱷᱟᱣ ᱟᱨ ᱡᱟᱦᱟᱸ ᱛᱤᱱᱟᱹᱜ ᱜᱮ ᱢᱟᱱᱮ ᱟᱯᱮ ᱯᱮ ᱢᱚᱱᱮᱭᱟ ᱡᱮ ᱵᱟᱝ ᱵᱚᱸᱜᱟ ᱵᱩᱨᱩ ᱫᱚᱠᱚ ᱮᱲᱮ ᱜᱮᱭᱟ, ᱮᱱᱠᱷᱟᱱ ᱱᱚᱛᱮ ᱢᱤᱫ ᱫᱷᱟᱣ ᱦᱮᱡ ᱵᱤᱰᱟᱹᱜ ᱛᱟᱵᱚᱱ ᱯᱮ ᱟᱨ ᱧᱮᱞ ᱵᱤᱰᱟᱹᱣ ᱛᱟᱵᱚᱱ ᱯᱮ᱾ ᱵᱮᱥᱚᱜ ᱠᱟᱱᱟ ᱠᱚ ᱥᱮ ᱵᱟᱠᱚ ᱵᱮᱥᱚᱜ ᱠᱟᱱᱟ, ᱤᱧ ᱢᱟ ᱵᱟᱹᱧ ᱯᱨᱩᱯᱷ ᱫᱟᱲᱮᱭᱟᱜᱼᱟ, ᱱᱚᱰᱮ ᱦᱮᱡ ᱠᱟᱛᱮ ᱜᱮ ᱟᱯᱮ ᱯᱮ ᱧᱮᱞ ᱧᱟᱢ ᱛᱟᱵᱚᱱᱟ᱾ ᱠᱚᱯᱮ ᱦᱮᱡ ᱟᱠᱟᱱᱟ ᱢᱟᱲᱟᱝ ᱯᱨᱚᱛᱷᱚᱢ ᱛᱮ, ᱩᱱᱠᱩ ᱪᱮᱫ ᱞᱮᱠᱟ ᱯᱮ ᱵᱩᱡᱷᱟᱹᱣᱟ, ᱪᱮᱫ ᱞᱮᱠᱟ ᱩᱱᱠᱩ ᱦᱚᱸ ᱠᱚᱯᱮ ᱠᱩᱞᱤ ᱩᱱᱠᱩ ᱦᱚᱸᱯᱮ ᱠᱩᱞᱤ ᱫᱟᱲᱮᱭᱟᱠᱚᱣᱟ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱦᱮᱸ, ᱴᱷᱤᱠ᱾ ᱟᱫᱚ ᱚᱱᱟᱨᱮ ᱟᱹᱰᱤ ᱟᱹᱰᱤ ᱱᱮᱰᱮ ᱯᱮ ᱧᱮᱞ ᱫᱟᱲᱮᱭᱟᱠᱚ ᱠᱟᱱ ᱛᱟᱵᱚᱱᱟ, ᱟᱹᱰᱤ ᱜᱟᱱ ᱨᱤᱯᱳᱨᱴᱟᱨ, ᱢᱤᱰᱤᱭᱟ ᱵᱟᱞᱟ, ᱤᱭᱩᱴᱩᱵᱟᱨ ᱠᱚᱠᱚ ᱥᱮᱴᱮᱨᱚᱜ ᱠᱟᱱ ᱛᱟᱵᱚᱱᱟ᱾ ᱟᱨ ᱜᱩᱨᱩ ᱟᱭᱳ ᱱᱟᱦᱟᱜ ᱱᱤᱛᱚᱜ ᱱᱟᱦᱟᱜ ᱚᱱᱠᱟ ᱵᱟᱭ ᱜᱟᱯᱟᱞᱢᱟᱨᱟᱣ ᱫᱟᱲᱮᱭᱟᱜ ᱠᱟᱱᱟ ᱤᱭᱩᱴᱩᱵᱟᱨ ᱠᱚ ᱥᱟᱞᱟᱜ, ᱪᱮᱫᱟᱜ ᱥᱮ ᱦᱚᱲ ᱟᱹᱰᱤ ᱡᱳᱨ ᱠᱚ ᱥᱟᱸᱜᱮ ᱤᱫᱤᱜ ᱠᱟᱱᱟ᱾ ᱚᱱᱟ ᱠᱟᱨᱚᱱ ᱛᱮ ᱩᱱᱤ ᱞᱟᱹᱭᱮᱫᱼᱟᱭ ᱤᱭᱩᱴᱩᱵᱟᱨ ᱠᱚ ᱥᱟᱞᱟᱜ ᱫᱚ ᱱᱤᱛᱚᱜ ᱫᱚ ᱦᱟᱸᱜ ᱚᱠᱛᱚ ᱵᱟᱭ ᱮᱢ ᱫᱟᱲᱮᱭᱟᱜ ᱠᱟᱱᱟ᱾ ᱱᱚᱜᱼᱚ ᱱᱚᱝᱠᱟ ᱪᱷᱩᱴᱟᱹᱣ ᱦᱩᱭ ᱠᱟᱱᱟ᱾ ᱱᱚᱜᱼᱚᱭ ᱱᱚᱰᱮ ᱱᱟᱦᱟᱜ ᱛᱟᱵᱚᱱ ᱦᱳᱴᱮᱞ ᱫᱚᱠᱚ ᱵᱮᱱᱟᱣ ᱟᱠᱟᱫᱼᱟ᱾ ᱦᱳᱴᱮᱞ ᱫᱚ ᱵᱟᱝ ᱠᱟᱱᱟ, ᱱᱚᱣᱟ ᱫᱚ ᱢᱟᱱᱮ ᱥᱮᱵᱟ ᱚᱲᱟᱜ ᱠᱟᱱᱟ᱾ ᱛᱚ ᱱᱮᱜᱼᱮ ᱱᱚᱰᱮ ᱫᱚ ᱦᱟᱸᱜ ᱢᱟᱱᱮ ᱜᱩᱨᱩ ᱟᱭᱳᱣᱟᱜ ᱚᱯᱳᱡᱤᱴ ᱨᱮᱜᱮ ᱢᱤᱫᱴᱟᱝ ᱚᱲᱟᱜ ᱢᱮᱱᱟᱜᱼᱟ᱾ ᱟᱫᱚ ᱟᱪᱪᱷᱟ, ᱟᱯᱮ ᱫᱚ ᱱᱚᱰᱮ ᱫᱚ ᱪᱤᱞᱤ ᱜᱩᱥᱴᱤ ᱟᱯᱮ ᱜᱚ? ᱪᱤᱞᱤ ᱜᱩᱥᱴᱤ ᱟᱯᱮ? ᱯᱟᱹᱨᱤᱥ? ᱢᱟᱨᱰᱤ᱾ ᱦᱳᱭ, ᱟᱫᱚ ᱢᱟᱨᱰᱤ ᱵᱟᱠᱷᱳᱞ ᱨᱮ ᱦᱟᱸᱜ ᱛᱮᱦᱮᱧ ᱫᱟᱠᱟ ᱞᱮ ᱡᱚᱢ ᱠᱮᱜᱼᱟ᱾ ᱟᱨ ᱯᱩᱭᱞᱩ ᱵᱟᱨ ᱜᱮ ᱦᱟᱸᱜ ᱛᱮᱦᱮᱧ ᱜᱮᱠᱚ ᱮᱦᱚᱵ ᱟᱠᱟᱫ ᱛᱟᱵᱚᱱᱟ 20 ᱴᱟᱠᱟ ᱠᱟᱛᱮ, ᱛᱚ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱫᱚ ᱴᱷᱤᱠ ᱜᱮᱭᱟ, ᱟᱯᱮ ᱦᱚᱸ ᱡᱩᱫᱤ ᱯᱮ ᱦᱤᱡᱩᱜ ᱠᱷᱟᱱ ᱫᱚ ᱱᱚᱰᱮ ᱛᱟᱵᱚᱱ ᱡᱚᱢ ᱯᱮ ᱫᱟᱠᱟ ᱦᱚᱸ, ᱟᱨ ᱛᱟᱦᱮᱸ ᱨᱮᱱᱟᱜ ᱦᱚᱸ ᱟᱛᱳ ᱴᱚᱞᱟ ᱠᱚᱨᱮ ᱫᱚ ᱦᱟᱸᱜ ᱠᱩᱞᱦᱤ ᱠᱚᱨᱮ, ᱯᱤᱸᱰᱟᱹ ᱠᱚᱨᱮ ᱟᱨ ᱫᱟᱨᱮ ᱵᱩᱴᱟᱹ ᱠᱚᱨᱮ ᱢᱮᱱᱟᱜ ᱜᱮᱭᱟ ᱡᱟᱭᱜᱟ ᱫᱚ ᱛᱟᱵᱚᱱ᱾ ᱱᱚᱣᱟ ᱠᱚᱨᱮ ᱫᱚ ᱦᱟᱸᱜ ᱚᱱᱠᱟ ᱵᱟᱡᱟᱨ ᱮᱨᱤᱭᱟ ᱞᱮᱠᱟ ᱚᱵᱷᱟᱵᱽ ᱵᱟᱝᱟ᱾ ᱛᱚ ᱴᱷᱤᱠ ᱜᱮᱭᱟ, ᱱᱚᱜᱼᱚ ᱱᱚᱝᱠᱟ ᱜᱮ ᱛᱟᱵᱚᱱ ᱦᱟᱸᱜ ᱫᱮᱠᱷᱟᱣ ᱟᱯᱮ ᱠᱟᱱ ᱛᱟᱵᱚᱱᱟᱹᱧ ᱢᱟᱲᱟᱝ ᱥᱮᱫ, ᱟᱯᱮ ᱚᱱᱠᱟ ᱜᱮ ᱡᱚᱭᱮᱱ ᱧᱮᱞ ᱛᱟᱦᱮᱱ ᱛᱟᱵᱚᱱ᱾ ᱞᱮ ᱡᱚᱢᱮᱫ ᱛᱟᱵᱚᱱᱟ ᱱᱚᱰᱮ ᱫᱚ᱾ ᱛᱟᱵᱚᱱ ᱦᱳᱴᱮᱞ ᱠᱚᱦᱚᱸ ᱵᱟᱹᱪᱩᱜ ᱟᱹᱱᱤᱡ, ᱟᱫᱚ ᱟᱹᱛᱩ ᱚᱲᱟᱜ ᱞᱮᱠᱟ ᱜᱮ ᱦᱟᱸᱜ ᱱᱚᱰᱮ ᱠᱚ ᱵᱮᱵᱚᱥᱛᱷᱟ ᱟᱠᱟᱫ ᱫᱟᱠᱟ ᱨᱮᱱᱟᱜ ᱫᱚ᱾ ᱟᱫᱚ ᱥᱟᱺᱜᱤᱧ ᱨᱮ ᱯᱟᱞᱮ ᱦᱳᱴᱮᱞ ᱫᱚ ᱥᱮ? ᱟᱹᱰᱤ ᱥᱟᱺᱜᱤᱧ ᱫᱚ ᱵᱟᱝ, ᱚᱱᱟ ᱢᱮᱱ ᱨᱳᱰ ᱥᱟᱭᱤᱰ ᱨᱮ ᱢᱮᱱᱟᱜᱼᱟ᱾ ᱦᱮᱸ ᱥᱮ? ᱯᱟᱪᱷᱮ ᱠᱟᱨᱮᱱᱴ ᱠᱚ ᱵᱟᱹᱪᱩᱜ ᱟᱹᱱᱤᱡ, ᱵᱟᱠᱷᱟᱱ ᱟᱞᱚᱵᱤᱱ ᱦᱚᱨᱚᱵᱚᱨᱚᱜᱼᱟ᱾ ᱢᱮᱱᱟᱜᱼᱟ, ᱠᱟᱨᱮᱱᱴ ᱫᱚ ᱢᱮᱱᱟᱜ ᱜᱮᱭᱟ᱾ ᱛᱚ ᱟᱹᱞᱤᱧ ᱩᱱᱟᱹᱜ ᱠᱟᱱᱮᱠᱥᱚᱱ ᱵᱟᱹᱞᱤᱧ ᱵᱟᱲᱟᱭᱟ᱾ ᱦᱳᱭ, ᱫᱟᱲᱮᱭᱟᱜ ᱠᱷᱟᱱ ᱵᱤᱱ ᱢᱟ ᱴᱷᱤᱠ ᱜᱮᱭᱟ᱾ ᱪᱮᱫ ᱠᱚ ᱢᱮᱱᱟᱜ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱪᱟᱴᱱᱤ ᱠᱟᱱᱟ ᱱᱤᱭᱟᱹ ᱫᱚ, ᱩᱞ ᱪᱟᱴᱱᱤ᱾